ᱱᱚᱣᱟ ᱡᱩᱨᱤᱢᱟᱱᱟ ᱟᱸᱡᱚᱢ ᱠᱟᱛᱮ ᱥᱟᱭ ᱯᱩᱲᱥᱤ ᱨᱮᱱ ᱠᱚᱲᱟ ᱜᱤᱫᱽᱨᱟᱹ ᱠᱚᱦᱚᱸ ᱵᱩᱡᱷᱟᱹᱣ ᱫᱚᱨᱠᱟᱨ ᱠᱟᱱᱟ, ᱪᱮᱫ ᱦᱩᱭᱩᱜᱼᱟ, ᱵᱟᱹᱦᱩ ᱠᱩᱲᱤ ᱛᱤᱱᱟᱹᱜ ᱠᱚ ᱫᱟᱢ ᱟᱠᱟᱱᱟ ᱢᱮᱱᱛᱮ, ᱦᱮᱸ ᱥᱮ᱾ ᱰᱟᱺᱜᱩᱣᱟᱹ ᱠᱩᱲᱤ ᱟᱹᱜᱩ ᱨᱮ ᱩᱱᱟᱹᱜ ᱠᱷᱚᱨᱪᱟ ᱵᱟᱝ ᱯᱟᱲᱟᱜᱼᱟ, ᱡᱟᱦᱟᱸ ᱛᱤᱱᱟᱹᱜ ᱵᱟᱹᱦᱩ ᱠᱩᱲᱤ ᱟᱹᱜᱩ ᱨᱮ ᱠᱷᱚᱨᱪᱟ ᱯᱟᱲᱟᱜᱼᱟ᱾ ᱮᱠ ᱛᱚ ᱱᱤᱛᱚᱜ ᱚᱸᱰᱮ ᱩᱱᱤ ᱵᱟᱹᱦᱩ ᱠᱩᱲᱤ ᱪᱟᱞᱟᱣ ᱠᱟᱛᱮ ᱪᱮᱫ ᱞᱮᱠᱟᱭ ᱥᱚᱝᱥᱟᱨ ᱫᱟᱲᱮᱭᱟᱜᱼᱟ, ᱵᱟᱭ ᱥᱚᱝᱥᱟᱨ ᱫᱟᱲᱮᱭᱟᱜᱼᱟ, ᱟᱯᱮ ᱟᱵᱚᱨᱮ ᱚᱲᱟᱜ ᱦᱚᱸ ᱪᱟᱞᱟᱣ ᱠᱟᱛᱮ ᱪᱮᱫ ᱞᱮᱠᱟ ᱚᱸᱰᱮ ᱵᱟᱨᱮᱛ ᱛᱮᱫ ᱠᱚ ᱪᱮᱫ ᱞᱮᱠᱟ ᱨᱤᱭᱮᱠᱥᱚᱱ ᱦᱩᱭᱩᱜ ᱛᱟᱠᱚᱣᱟ, ᱵᱟᱝ ᱦᱩᱭᱩᱜ ᱛᱟᱠᱚᱣᱟ, ᱴᱷᱤᱠ ᱵᱟᱵᱚᱱ ᱞᱟᱹᱭ ᱫᱟᱲᱮᱭᱟᱜ ᱠᱟᱱᱟ᱾ ᱱᱤᱛᱚᱜ ᱱᱚᱰᱮ ᱡᱟᱶᱟᱭ ᱚᱲᱟᱜ ᱠᱷᱚᱱ ᱢᱟᱭ ᱚᱰᱚᱠ ᱮᱱᱟ, ᱟᱨ ᱢᱤᱫᱴᱟᱝ ᱨᱮ ᱡᱟᱶᱟᱭᱮᱱᱟᱭ᱾ ᱱᱚᱰᱮ ᱢᱟᱲᱟᱝ ᱥᱟᱠᱟᱢ ᱚᱲᱮᱡ ᱦᱩᱭᱮᱱ ᱛᱟᱭᱟ, ᱦᱮᱸ ᱥᱮ, ᱱᱚᱰᱮ ᱥᱟᱠᱟᱢ ᱚᱲᱮᱡ ᱞᱚᱴᱟ ᱫᱩᱲᱩᱡ ᱠᱚ ᱦᱩᱭᱱᱟ, ᱤᱱᱟᱹ ᱯᱚᱨᱮ ᱦᱟᱸᱰᱮ ᱠᱚ ᱮᱢ ᱠᱮᱫᱮᱭᱟ, ᱜᱚᱝ ᱠᱮᱫᱮᱭᱟ ᱠᱚ, ᱱᱚᱜᱼᱚ ᱱᱚᱝᱠᱟ ᱤᱭᱟᱹ ᱦᱩᱭᱮᱱ ᱛᱟᱭᱟ, ᱦᱮᱸ ᱪᱮ, ᱩᱱᱤᱭᱟᱜ ᱯᱷᱟᱭᱥᱞᱟ ᱦᱩᱭᱮᱱ ᱛᱟᱭᱟ ᱱᱚᱜᱼᱚ ᱱᱚᱝᱠᱟ᱾ ᱛᱚ ᱱᱟᱣᱟ ᱠᱚᱲᱟ ᱠᱚ ᱞᱟᱹᱜᱤᱫ ᱱᱤᱭᱟᱹ ᱜᱮ ᱢᱮᱥᱮᱡᱽ ᱠᱟᱱᱟ, ᱢᱟ ᱴᱷᱤᱠᱟᱹᱭ ᱛᱟᱵᱚᱱ ᱯᱮ, ᱧᱮᱞ ᱛᱟᱵᱚᱱ ᱯᱮ, ᱦᱮᱸ ᱥᱮ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱟᱣᱟᱱ ᱠᱚᱲᱟ ᱠᱚ, ᱡᱟᱦᱟᱸᱭ ᱠᱚ ᱰᱟᱺᱜᱩᱣᱟᱹ ᱜᱮᱭᱟ ᱛᱟᱵᱚᱱᱟ ᱯᱮ, ᱡᱩᱫᱤ ᱵᱟᱹᱦᱩ ᱠᱩᱲᱤ ᱥᱟᱞᱟᱜ ᱯᱮ ᱫᱩᱞᱟᱹᱲᱮᱜᱼᱟ, ᱮᱱᱠᱷᱟᱱ ᱫᱚ ᱵᱟᱹᱦᱩ ᱠᱩᱲᱤ ᱥᱟᱞᱟᱜ ᱫᱩᱞᱟᱹᱲ ᱞᱟᱹᱜᱤᱫ ᱛᱮᱫᱚ ᱱᱩᱱᱟᱹᱜ ᱜᱟᱱ ᱴᱟᱠᱟ ᱫᱚᱨᱠᱟᱨ, ᱱᱩᱱᱟᱹᱜ ᱜᱟᱱ ᱢᱚᱛᱞᱚᱵ ᱮᱠᱫᱚᱢ ᱵᱷᱟᱜᱮ ᱞᱮᱠᱟ ᱰᱟᱸᱰᱟ ᱫᱚ ᱠᱮᱴᱮᱡ ᱛᱟᱵᱚᱱ ᱯᱮ, ᱟᱨ ᱵᱟᱝᱠᱷᱟᱱ ᱫᱚ ᱜᱷᱚᱨ ᱫᱩᱣᱟᱹᱨ ᱡᱷᱚᱛᱚ ᱮᱠᱫᱚᱢ ᱦᱟᱥᱟ ᱢᱟᱹᱴᱤ ᱠᱚ ᱡᱷᱚᱛᱚ ᱪᱟᱞᱟᱣ ᱪᱟᱵᱟᱜᱼᱟ, ᱤᱱᱟᱹ ᱯᱚᱨᱛᱮ ᱟᱢ ᱵᱟᱹᱦᱩ ᱫᱚᱢ ᱟᱹᱜᱩ ᱫᱟᱲᱮᱭᱟᱭᱟ, ᱦᱮᱸ ᱥᱮ᱾ ᱚᱱᱟ ᱟᱨ ᱡᱩᱫᱤ ᱟᱯᱮ ᱯᱮ ᱴᱷᱤᱠ